ᱥᱟᱱᱟᱢ ᱠᱚᱜᱮ ᱨᱚᱰᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧ ᱦᱚᱸ ᱟᱵᱚ ᱦᱤᱛᱟᱹᱞ ᱜᱮᱵᱚᱱ ᱯᱟᱲᱦᱟᱜᱼᱟ᱾ ᱯᱩᱭᱞᱩ ᱨᱮ ᱡᱟᱦᱟᱸ ᱵᱚᱱ ᱯᱟᱲᱦᱟᱣ ᱞᱮᱱᱟ, ᱚᱱᱟ ᱢᱟ ᱫᱷᱩᱣᱟᱝ ᱟᱨ ᱫᱷᱟᱹᱨᱛᱤᱯᱩᱨᱤ ᱥᱤᱨᱤᱡᱚᱱ ᱨᱮᱱᱟᱝ ᱠᱟᱛᱷᱟ ᱢᱟᱵᱚᱱ ᱵᱟᱲᱟᱭ ᱠᱮᱫ ᱜᱮᱭᱟ, ᱚᱠᱟ ᱞᱮᱠᱟ ᱥᱤᱨᱤᱡᱽ ᱮᱱᱟ, ᱚᱠᱟ ᱞᱮᱠᱟ ᱫᱚ ᱵᱟᱝ᱾ ᱚᱱᱟ ᱫᱚ ᱯᱩᱭᱞᱩ ᱵᱷᱤᱰᱤᱭᱳ ᱨᱮᱜᱮ ᱵᱚᱱ ᱵᱟᱲᱟᱭ ᱫᱟᱲᱮᱭᱟᱜᱼᱟ, ᱦᱤᱛᱟᱹᱞ ᱨᱮᱱᱟᱝ ᱯᱩᱭᱞᱩ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ᱾ ᱟᱨ ᱛᱮᱦᱮᱧ ᱫᱚ ᱟᱵᱚ ᱵᱚᱱ ᱯᱟᱲᱦᱟᱜᱼᱟ ᱡᱤᱣᱤ ᱡᱚᱱᱛᱩ ᱠᱚ ᱟᱨ ᱢᱟᱹᱱᱢᱤ ᱠᱚ ᱫᱷᱟᱹᱨᱛᱤᱯᱩᱨᱤ ᱨᱮ ᱚᱠᱟ ᱞᱮᱠᱟ ᱠᱚ ᱥᱤᱨᱤᱡᱽ ᱮᱱᱟ, ᱛᱮᱦᱮᱧ ᱫᱚ ᱚᱱᱟ ᱵᱚᱱ ᱯᱟᱲᱦᱟᱜᱼᱟ᱾ ᱟᱨ ᱡᱩᱫᱤ ᱡᱟᱦᱟᱸᱭ ᱠᱚᱜᱮ ᱱᱚᱣᱟ ᱥᱮᱨᱮᱧ ᱟᱠᱟᱨ ᱛᱮ ᱪᱮᱫᱚᱜ ᱥᱟᱱᱟᱭᱮᱫ ᱵᱚᱱᱟ, ᱮᱱᱠᱷᱟᱱ ᱫᱚ ᱱᱚᱣᱟ ᱡᱤᱱᱤᱥ ᱵᱟᱲᱟᱭ ᱠᱟᱜ ᱢᱮ, ᱢᱟᱜᱽ ᱠᱷᱚᱱ ᱵᱟᱦᱟ ᱫᱷᱟᱹᱨᱤᱡ ᱫᱚ ᱡᱟᱹᱛᱩᱨ ᱨᱟᱦᱟ ᱛᱮ ᱟᱨ ᱮᱴᱟᱜ ᱫᱤᱱ ᱠᱚᱨᱮ ᱫᱚ ᱠᱟᱹᱦᱱᱤ, ᱠᱟᱨᱟᱢ, ᱡᱷᱟᱹᱨᱱᱤ, ᱵᱤᱱᱛᱤ ᱮᱢᱟᱱ ᱨᱟᱦᱟ ᱠᱚᱛᱮ ᱥᱮᱨᱮᱧ ᱢᱟ ᱛᱟᱵᱚᱱ᱾ ᱛᱮᱦᱮᱧ ᱫᱚᱵᱚᱱ ᱵᱟᱲᱟᱭᱟ ᱡᱤᱣᱤ ᱡᱤᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ᱾ ᱫᱷᱟᱹᱨᱛᱤᱯᱩᱨᱤ ᱨᱮ ᱚᱣᱟᱝ ᱥᱤᱨᱤᱡᱽ ᱢᱟᱵᱚᱱ ᱵᱟᱲᱟᱭ ᱠᱮᱜᱼᱟ, ᱫᱷᱟᱹᱨᱛᱤᱯᱩᱨᱤ ᱨᱮ ᱚᱠᱟ ᱞᱮᱠᱟ ᱡᱤᱣᱤ ᱡᱤᱱᱛᱩ ᱟᱨ ᱢᱟᱹᱱᱢᱤ ᱠᱚᱠᱚ ᱡᱟᱱᱟᱢᱮᱱᱟ, ᱚᱱᱟ ᱜᱮᱵᱚᱱ ᱵᱟᱲᱟᱭᱟ᱾ ᱫᱮᱞᱟ ᱛᱚᱵᱮ ᱚᱱᱟ ᱜᱮᱵᱚᱱ ᱧᱮᱞ ᱧᱚᱜ ᱞᱮᱜᱮ, ᱚᱠᱟ ᱞᱮᱠᱟ ᱡᱤᱣᱤ ᱡᱤᱱᱛᱩ ᱠᱚ ᱟᱨ ᱢᱟᱹᱱᱢᱤ ᱠᱚ ᱚᱠᱟ ᱞᱮᱠᱟ ᱠᱚ ᱡᱟᱱᱟᱢᱮᱱᱟ ᱫᱷᱟᱹᱨᱛᱤᱯᱩᱨᱤ ᱨᱮ, ᱚᱱᱟ ᱜᱮᱵᱚᱱ ᱵᱟᱲᱟᱭ ᱧᱚᱜ ᱞᱮᱜᱮ᱾ ᱟᱢᱮᱢ ᱥᱟᱱᱟᱝᱟᱱ ᱞᱮᱠᱟᱜᱮ ᱚᱣᱟᱝ ᱥᱤᱨᱤᱡᱮᱱ, ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱚᱣᱟᱝ ᱡᱟᱦᱟᱸ ᱞᱮᱠᱟ ᱥᱤᱨᱤᱡᱽ ᱮᱱᱟ ᱟᱨ ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮ ᱧᱮᱞ ᱠᱮᱜᱼᱟᱭ᱾ ᱫᱷᱟᱹᱨᱛᱤ ᱪᱮᱛᱟᱱ ᱡᱤᱣᱤ ᱥᱤᱨᱤᱡᱽ ᱚᱝ ᱟᱫᱚᱢ ᱚᱝ ᱠᱮᱫ, ᱦᱟᱸᱥ ᱦᱟᱸᱥᱞᱤ ᱡᱤᱣᱤ ᱠᱤᱱ ᱵᱟᱹᱨᱰᱩ ᱟᱬᱜᱚᱭᱮᱱ᱾ ᱫᱷᱟᱹᱨᱛᱤ ᱪᱮᱛᱟᱱ ᱨᱮ ᱡᱤᱣᱤ ᱡᱟᱱᱟᱢ ᱞᱟᱹᱜᱤᱫ ᱚᱝ ᱠᱮᱜᱼᱟᱭ, ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱᱟ᱾ ᱫᱷᱟᱹᱨᱛᱤ ᱨᱮᱢᱟ ᱚᱛ ᱢᱟ ᱩᱱ ᱢᱟ ᱞᱟᱛᱟᱨ ᱞᱮᱱ ᱛᱟᱦᱮᱸ, ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱩᱱ ᱡᱚᱠᱷᱟᱜ ᱫᱚ ᱫᱷᱟᱹᱨᱛᱤ ᱫᱚ ᱞᱟᱛᱟᱨ ᱨᱮ ᱛᱟᱦᱮᱸ ᱞᱮᱱᱟ ᱛᱟᱦᱮᱸᱫ ᱟᱨ ᱫᱷᱟᱹᱨᱛᱤ ᱪᱮᱛᱟᱱ ᱫᱚ ᱫᱟᱜ ᱛᱟᱦᱮᱸ ᱠᱟᱱ ᱟᱨ ᱫᱟᱜ ᱪᱮᱛᱟᱱ ᱫᱚ ᱯᱷᱚᱛᱚ ᱛᱟᱦᱮᱸ ᱠᱟᱱ᱾ ᱩᱱ ᱫᱚ ᱦᱟᱸᱥ ᱦᱟᱸᱥᱞᱤ ᱡᱤᱣᱤ ᱠᱤᱱ ᱫᱷᱟᱹᱨᱛᱤ ᱪᱮᱛᱟᱱ ᱟᱬᱜᱚ ᱠᱤᱱ ᱢᱮᱱ ᱠᱮᱫ᱾ ᱦᱟᱸᱥ ᱦᱟᱸᱥᱞᱤ ᱡᱤᱣᱤ ᱠᱤᱱ ᱫᱷᱟᱹᱨᱛᱤ ᱪᱮᱛᱟᱱ ᱟᱬᱜᱚ ᱠᱤᱱ ᱢᱮᱱ ᱠᱮᱜᱼᱟ᱾ ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱯᱷᱚᱛᱚ ᱠᱤᱱ ᱧᱮᱞ ᱧᱟᱢ ᱠᱮᱜᱼᱟ, ᱟᱫᱚ ᱚᱸᱰᱮ ᱠᱤᱱ ᱟᱵ ᱮᱱᱟ᱾ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱯᱷᱚᱛᱚ ᱪᱮᱛᱟᱱ ᱫᱟᱜ ᱪᱮᱛᱟᱱ ᱦᱟᱸᱥ-ᱦᱟᱸᱥᱞᱤ ᱠᱤᱱ ᱟᱬᱜᱚ ᱨᱟᱠᱟᱵ, ᱯᱟᱭᱨᱟ ᱮᱱᱮᱡ, ᱵᱤᱞᱤ ᱠᱤᱱ ᱵᱮᱡ ᱠᱮᱫ, ᱵᱤᱞᱤ ᱠᱮᱜᱼᱟ ᱠᱤᱱ᱾ ᱯᱷᱚᱛᱚ ᱪᱮᱛᱟᱱ ᱫᱟᱜ ᱪᱮᱛᱟᱱ ᱦᱟᱸᱥᱞᱤ ᱵᱤᱞᱤ ᱠᱷᱚᱱ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱯᱷᱚᱛᱚ ᱪᱮᱛᱟᱱ ᱫᱟᱜ ᱪᱮᱛᱟᱱ ᱨᱮ ᱦᱟᱸᱥᱞᱤ ᱵᱤᱞᱤ ᱠᱮᱜᱼᱟᱭ, ᱚᱸᱰᱮ ᱵᱚᱱ ᱴᱷᱤᱠᱟᱹ ᱠᱮᱜᱼᱟ ᱦᱟᱸᱥᱞᱤ ᱵᱤᱞᱤ ᱠᱮᱜᱼᱟᱭ᱾ ᱚᱱᱟ ᱵᱤᱞᱤ ᱠᱷᱚᱱᱟᱜ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ, ᱟᱹᱰᱤ ᱞᱮᱠᱟᱱ ᱡᱤᱣᱤ ᱠᱚᱠᱚ ᱡᱟᱱᱟᱢᱮᱱᱟ᱾ ᱫᱟᱜ ᱡᱤᱣᱤ ᱠᱚ ᱟᱛᱮ ᱟᱢᱟᱜ ᱨᱤᱠᱟᱹ ᱵᱟᱝ ᱥᱟᱹᱛ ᱞᱮᱱ᱾ ᱫᱷᱟᱹᱨᱛᱤ ᱪᱮᱛᱟᱱ ᱡᱤᱣᱤ ᱡᱟᱱᱟᱢ ᱠᱟᱦᱮᱫ ᱮᱢ ᱚᱝ ᱠᱮᱫ᱾ ᱡᱟᱦᱟᱸ ᱛᱤᱱᱟᱹᱜ ᱜᱮ ᱫᱟᱜ ᱨᱮᱠᱚ ᱡᱟᱱᱟᱢᱮᱱᱟ ᱡᱤᱣᱤ ᱠᱚ, ᱩᱱᱠᱩᱣᱟᱜ ᱛᱮ ᱩᱱᱤᱭᱟᱜ ᱨᱤᱠᱟᱹ ᱞᱟᱹᱜᱤᱫ ᱵᱟᱭ ᱥᱟᱹᱛ ᱞᱮᱱᱟ᱾ ᱚᱱᱟ ᱠᱷᱟᱹᱛᱤᱨ ᱫᱷᱟᱹᱨᱛᱤ ᱪᱮᱛᱟᱱ ᱡᱤᱣᱤ ᱡᱟᱱᱟᱢ ᱚᱱᱟ ᱞᱟᱹᱜᱤᱫ ᱢᱤᱫᱴᱤᱡ ᱫᱟᱲᱮ ᱚᱢ ᱠᱮᱜᱼᱟᱭ᱾ ᱦᱤᱦᱤᱲᱤ ᱯᱷᱩᱴᱟᱹᱜ ᱨᱟᱠᱟᱵ ᱮᱱ ᱫᱷᱟᱹᱨᱛᱤ ᱫᱟᱜ ᱪᱮᱛᱟᱱ, ᱯᱤᱯᱤᱲᱤ ᱟᱴᱮᱫ ᱟᱹᱪᱩᱨᱮᱱ ᱦᱤᱦᱤᱲᱤ ᱵᱮᱲᱦᱟᱭ᱾ ᱛᱟᱨᱯᱚᱨᱮ ᱫᱷᱟᱹᱨᱛᱤ ᱫᱟᱜ ᱪᱮᱛᱟᱱ ᱨᱮ ᱦᱤᱦᱤᱲᱤ ᱯᱷᱩᱴᱟᱹᱜ ᱨᱟᱠᱟᱵ ᱮᱱᱟ ᱟᱨ ᱯᱤᱯᱤᱲᱤ ᱟᱴᱮᱫ ᱟᱹᱪᱩᱨᱮᱱᱟ ᱦᱤᱦᱤᱲᱤ ᱵᱮᱲᱦᱟᱭ ᱛᱮ, ᱦᱤᱦᱤᱲᱤ ᱵᱮᱲᱦᱟᱭ ᱛᱮ᱾ ᱦᱤᱦᱤᱲᱤ ᱫᱚ ᱟᱹᱰᱤ ᱪᱚᱴ ᱱᱟᱦᱟᱜ, ᱟᱹᱰᱤ ᱪᱮᱛᱟᱱ ᱩᱪ ᱩᱪᱩ ᱨᱟᱠᱟᱵ ᱮᱱᱟ ᱵᱩᱨᱩ ᱜᱮ᱾ ᱟᱨ ᱚᱱᱟ ᱵᱮᱲᱦᱟᱭ ᱛᱮ, ᱢᱟᱱᱮ ᱫᱚ ᱚᱱᱟ ᱫᱷᱟᱨᱮ ᱫᱷᱟᱨᱮ ᱛᱮᱫᱚ ᱯᱤᱯᱤᱲᱤ ᱟᱴᱮᱫ ᱟᱹᱪᱩᱨᱮᱱᱟ᱾ ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱨᱟᱠᱟᱵ ᱮᱱ ᱦᱤᱦᱤᱲᱤ ᱯᱤᱯᱤᱲᱤ ᱪᱮᱛᱟᱱ ᱵᱤᱜᱞᱤ ᱠᱤᱱ ᱢᱮᱱ ᱠᱮᱫ᱾ ᱛᱟᱨᱯᱚᱨᱮ ᱦᱟᱸᱥ ᱦᱟᱸᱥᱞᱤ ᱡᱤᱣᱤ ᱠᱤᱱ ᱫᱚ ᱫᱟᱜ ᱠᱷᱚᱱᱟᱜ ᱠᱤᱱ ᱩᱰᱟᱹᱣ ᱨᱟᱠᱟᱵ ᱮᱱᱟ ᱟᱨ ᱦᱤᱦᱤᱲᱤ ᱯᱤᱯᱤᱲᱤ ᱪᱮᱛᱟᱱ ᱨᱮ ᱵᱤᱜᱞᱤ ᱠᱤᱱ ᱢᱮᱱ ᱠᱮᱜᱼᱟ, ᱚᱸᱰᱮ ᱠᱤᱱ ᱵᱤᱞᱤᱭᱟ ᱢᱮᱱᱛᱮ ᱠᱤᱱ ᱢᱮᱱ ᱠᱮᱜᱼᱟ᱾ ᱦᱤᱲ ᱦᱤᱲᱤᱭᱟᱹ ᱜᱮ ᱦᱤᱦᱤᱲᱤ ᱫᱷᱤᱨᱤ ᱞᱮᱱ ᱛᱟᱦᱮᱸ᱾ ᱦᱤᱲ ᱦᱤᱲᱤᱭᱟᱹ ᱜᱮ ᱦᱤᱦᱤᱲᱤ ᱫᱚ ᱫᱷᱤᱨᱤ ᱞᱮᱱ ᱛᱟᱦᱮᱸ ᱟᱨ ᱯᱤᱲ ᱯᱤᱲᱭᱟᱹ ᱜᱮ ᱯᱤᱯᱤᱲᱤ ᱜᱤᱛᱤᱞ ᱞᱮᱱ ᱛᱟᱦᱮᱸᱱ᱾ ᱯᱤᱲ ᱯᱤᱲᱭᱟᱹ ᱜᱮ ᱯᱤᱯᱤᱲᱤ ᱫᱚ ᱜᱤᱛᱤᱞ ᱞᱮᱱ ᱛᱟᱦᱮᱸ ᱩᱱᱫᱚ᱾ ᱦᱟᱸᱥ ᱦᱟᱸᱥᱞᱤ ᱡᱤᱣᱤ ᱫᱚᱠᱤᱱ ᱟᱬᱜᱚ ᱨᱟᱠᱟᱵ ᱮᱱ, ᱚᱠᱟ ᱨᱮᱠᱤᱱ ᱵᱤᱞᱤ ᱵᱟᱹᱠᱤᱱ ᱛᱷᱤᱛᱤ ᱫᱟᱲᱮᱭᱟᱫ᱾ ᱚᱠᱟ ᱨᱮᱠᱤᱱ ᱵᱤᱞᱤᱭᱟ? ᱦᱟᱸᱥ ᱦᱟᱸᱥᱞᱤ ᱡᱤᱣᱤ ᱫᱚᱠᱤᱱ ᱩᱰᱟᱹᱣ ᱨᱟᱠᱟᱵ ᱮᱱᱟ ᱠᱤᱱ, ᱟᱨ ᱚᱠᱟ ᱨᱮᱠᱤᱱ ᱵᱤᱞᱤᱭᱟ ᱵᱟᱹᱠᱤᱱ ᱛᱷᱤᱛ ᱫᱟᱲᱮᱭᱟᱫᱟ, ᱢᱟᱱᱮ ᱵᱟᱹᱠᱤᱱ ᱴᱷᱤᱠᱟᱹ ᱫᱟᱲᱮᱭᱟᱫᱟ ᱚᱠᱟ ᱨᱮᱠᱤᱱ ᱵᱤᱞᱤᱭᱟ ᱢᱮᱱᱛᱮ᱾ ᱫᱷᱤᱨᱤ ᱪᱮᱛᱟᱱ, ᱜᱤᱛᱤᱞ ᱪᱮᱛᱟᱱ, ᱡᱤᱣᱤ ᱡᱟᱱᱟᱢ ᱢᱟ ᱡᱩᱛ ᱢᱟ ᱵᱟᱢ ᱢᱮᱛᱟᱫ, ᱟᱫᱚ ᱠᱟᱦᱮᱫ ᱮᱢ ᱚᱝ ᱠᱮᱫ᱾ ᱫᱷᱚᱨᱢᱚ ᱜᱮ ᱩᱱ ᱡᱚᱠᱷᱟᱜ ᱫᱚ ᱫᱷᱤᱨᱤ ᱪᱮᱛᱟᱱ ᱟᱨ ᱜᱤᱛᱤᱞ ᱪᱮᱛᱟᱱ ᱫᱚ ᱵᱤᱞᱤ ᱫᱚ ᱱᱟᱦᱟᱜ ᱵᱮᱥ ᱵᱟᱝᱟ ᱢᱮᱱᱛᱮ ᱢᱮᱱ ᱠᱮᱜᱼᱟ᱾ ᱟᱫᱚ ᱠᱟᱦᱮᱫ ᱮ ᱚᱝ ᱠᱮᱜᱼᱟ, ᱢᱟᱱᱮ ᱢᱤᱫᱴᱤᱡ ᱫᱟᱲᱮ ᱚᱝ ᱠᱮᱜᱼᱟᱭ᱾ ᱦᱚᱭ ᱫᱟᱲᱮᱛᱮ ᱫᱟᱜ ᱠᱷᱚᱱ ᱫᱟᱜ ᱨᱤᱢᱤᱞ ᱨᱟᱠᱟᱵ ᱮᱱ, ᱦᱚᱭ ᱫᱟᱲᱮᱛᱮ ᱫᱟᱜ ᱠᱷᱚᱱᱟᱜ ᱫᱟᱜ ᱨᱤᱢᱤᱞ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱫᱟᱜ ᱫᱚ ᱡᱟᱹᱲᱤᱭᱮᱱ᱾ ᱛᱟᱨᱯᱚᱨᱮ ᱦᱤᱦᱤᱲᱤ ᱯᱤᱯᱤᱲᱤ ᱪᱮᱛᱟᱱ ᱫᱟᱜ ᱡᱟᱹᱲᱤᱭᱮᱱᱟ᱾ ᱟᱢᱟᱜ ᱠᱟᱦᱮᱫ ᱛᱮᱜᱮ ᱟᱨᱦᱚᱸ ᱦᱟᱥᱟ ᱨᱟᱠᱟᱵ ᱮᱱ, ᱟᱢᱟᱜ ᱠᱟᱦᱮᱫ ᱛᱮᱜᱮ ᱟᱨᱦᱚᱸ ᱦᱟᱥᱟ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱛᱟᱥᱟᱫ ᱫᱟᱨᱮᱭᱮᱱ᱾ ᱫᱷᱚᱨᱢᱚᱣᱟᱜ ᱠᱟᱦᱮᱫ ᱟᱡ ᱮ ᱚᱝ ᱠᱮᱜᱼᱟ, ᱚᱱᱟ ᱛᱮᱜᱮ, ᱚᱱᱟ ᱫᱟᱲᱮ ᱛᱮᱜᱮ ᱦᱟᱥᱟ ᱨᱟᱠᱟᱵ ᱮᱱᱟ, ᱟᱨᱦᱚᱸ ᱦᱤᱦᱤᱲᱤ ᱯᱤᱯᱤᱲᱤ ᱪᱮᱛᱟᱱ ᱛᱟᱥᱟᱫ ᱫᱟᱨᱮᱭᱮᱱᱟ᱾ ᱦᱤᱦᱤᱲᱤ ᱯᱤᱯᱤᱲᱤ ᱪᱮᱛᱟᱱ ᱨᱮ ᱜᱷᱟᱥ ᱚᱢᱚᱱᱮᱱᱟ᱾ ᱛᱟᱥᱟᱫ ᱫᱚ ᱱᱟᱦᱟᱜ ᱜᱷᱟᱥ ᱵᱚᱱ ᱢᱮᱛᱟᱜ ᱠᱟᱱᱟ, ᱜᱷᱟᱥ ᱚᱢᱚᱱᱮᱱᱟ᱾ ᱛᱟᱥᱟᱫ ᱛᱟᱞᱟ ᱦᱟᱸᱥ ᱦᱟᱸᱥᱞᱤ ᱡᱤᱣᱤ ᱠᱤᱱ ᱵᱤᱞᱤ ᱠᱮᱫ᱾ ᱯᱤᱯᱤᱲᱤ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱ᱾ ᱛᱟᱥᱟᱫ ᱛᱟᱞᱟᱨᱮ ᱦᱟᱸᱥ ᱦᱟᱸᱥᱞᱤ ᱡᱤᱣᱤ ᱠᱤᱱ ᱵᱤᱞᱤ ᱠᱮᱜᱼᱟ ᱟᱨ ᱯᱤᱯᱤᱲᱤ ᱨᱮ ᱟᱹᱰᱤ ᱞᱮᱠᱟᱱ ᱡᱤᱣᱤ ᱠᱚᱠᱚ ᱡᱟᱱᱟᱢᱮᱱᱟ᱾ ᱯᱤᱯᱤᱲᱤ ᱨᱮᱦᱚᱸ ᱚᱱᱠᱟᱜᱮ ᱟᱹᱰᱤ ᱞᱮᱠᱟᱱ ᱡᱤᱣᱤ ᱠᱚᱠᱚ ᱡᱟᱱᱟᱢᱮᱱᱟ᱾ ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱ᱾ ᱟᱢ ᱢᱟ ᱢᱟᱱᱟᱣ ᱢᱟᱹᱱᱢᱤ ᱡᱟᱱᱟᱢ ᱚᱝ ᱟᱫᱚᱢ ᱚᱝ ᱠᱮᱫ᱾ ᱩᱱᱠᱩ ᱡᱟᱦᱟᱸ ᱛᱤᱱᱟᱹᱜ ᱜᱮ ᱡᱤᱵᱽᱼᱡᱤᱭᱟᱹᱞᱤ ᱠᱚ, ᱫᱟᱜ ᱨᱤᱱ ᱡᱤᱭᱟᱹᱞᱤ ᱠᱚ ᱟᱨ ᱵᱟᱝ ᱯᱤᱯᱤᱲᱤ ᱨᱤᱱ ᱡᱤᱭᱟᱹᱞᱤ ᱠᱚ, ᱩᱱᱠᱩ ᱛᱮᱦᱚᱸ ᱟᱡᱟᱜ ᱨᱤᱠᱟᱹ ᱵᱟᱭ ᱦᱩᱭ ᱞᱮᱱᱟ᱾ ᱟᱡ ᱠᱚ ᱢᱟᱱᱟᱣ ᱵᱟᱛᱟᱣᱮ ᱞᱟᱹᱜᱤᱫ ᱩᱱᱠᱩ ᱛᱮᱦᱚᱸ ᱵᱟᱭ ᱥᱟᱹᱛ ᱞᱮᱱᱟ᱾ ᱚᱱᱟ ᱠᱷᱟᱹᱛᱤᱨ ᱱᱤᱛᱚᱜ ᱫᱚ ᱟᱡ ᱢᱟᱹᱱᱢᱤ, ᱟᱡ ᱢᱟᱢᱟᱱᱟᱣ ᱱᱟᱦᱟᱜ ᱟᱡ ᱠᱚ ᱢᱟᱱᱟᱣᱮ ᱞᱟᱹᱜᱤᱫ ᱢᱟᱹᱱᱢᱤ ᱡᱟᱱᱟᱢ ᱨᱮᱱᱟᱝ ᱢᱤᱫᱴᱤᱡ ᱫᱟᱲᱮ ᱚᱝ ᱠᱮᱜᱼᱟᱭ᱾ ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮᱭᱮᱱᱟ᱾ ᱚᱱᱟ ᱪᱮᱛᱟᱱ ᱰᱟᱹᱨ ᱫᱚ ᱟᱹᱰᱤ ᱡᱩᱛ ᱜᱮ ᱪᱟᱸᱜᱟᱭᱮᱱᱟ᱾ ᱛᱟᱨᱯᱚᱨᱮ ᱦᱤᱦᱤᱲᱤ ᱨᱮ ᱥᱤᱨᱚᱢ ᱪᱮᱛᱟᱱ, ᱦᱤᱦᱤᱲᱤ ᱨᱮ ᱥᱤᱨᱚᱢ ᱪᱮᱛᱟᱱ ᱪᱮᱫ ᱠᱟᱨᱟᱢ ᱫᱟᱨᱮᱭᱮᱱᱟ᱾ ᱠᱟᱨᱟᱢ ᱫᱟᱨᱮ ᱨᱮ ᱰᱟᱹᱨ ᱟᱹᱰᱤ ᱡᱩᱛ ᱪᱟᱸᱜᱟᱭᱮᱱᱟ, ᱚᱸᱰᱮ ᱟᱹᱰᱤ ᱡᱩᱛ ᱪᱟᱝᱜᱽᱲᱟᱭᱮᱱᱟ᱾ ᱦᱟᱸᱥ ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱹᱭ ᱠᱮᱫ᱾ ᱤᱱᱟᱹ ᱠᱟᱛᱮ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱛᱟᱨᱯᱚᱨᱮ ᱦᱟᱸᱥ ᱦᱟᱸᱥᱞᱤ ᱠᱤᱱ ᱫᱚ ᱚᱱᱟ ᱠᱟᱨᱟᱢ ᱫᱟᱨᱮ ᱨᱮ ᱛᱩᱠᱟᱹ ᱠᱤᱱ ᱛᱟᱹᱭ ᱠᱮᱜᱼᱟ, ᱢᱟᱱᱮ ᱫᱚ ᱱᱟᱦᱟᱜ ᱛᱮᱭᱟᱨ ᱠᱮᱜᱼᱟ ᱠᱤᱱ, ᱟᱨ ᱚᱸᱰᱮ ᱵᱟᱨᱭᱟ ᱵᱤᱞᱤ ᱠᱤᱱ ᱵᱤᱞᱤ ᱠᱮᱜᱼᱟ᱾ ᱠᱟᱨᱟᱢ ᱪᱮᱛᱟᱱ ᱦᱟᱸᱥ ᱦᱟᱸᱥᱞᱤ ᱡᱤᱣᱤ ᱵᱤᱞᱤ ᱠᱷᱚᱱ ᱦᱟᱦᱟᱲᱟ ᱜᱮᱠᱤᱱ ᱡᱟᱱᱟᱢᱮᱱ ᱢᱟᱹᱱᱢᱤ ᱦᱚᱯᱚᱱ ᱠᱤᱱ᱾ ᱛᱟᱨᱯᱚᱨᱮ ᱚᱱᱟ ᱠᱟᱨᱟᱢ ᱪᱮᱛᱟᱱ ᱨᱮ ᱦᱟᱸᱥ ᱦᱟᱸᱥᱞᱤ ᱡᱤᱣᱤ ᱵᱤᱞᱤ ᱠᱷᱚᱱ, ᱚᱱᱟ ᱵᱤᱞᱤ ᱠᱷᱚᱱᱟᱜ ᱦᱟᱦᱟᱲᱟ ᱜᱮ ᱢᱟᱹᱱᱢᱤ ᱠᱤᱱ ᱡᱟᱱᱟᱢᱮᱱᱟ᱾ ᱵᱟᱨᱭᱟ ᱢᱟᱹᱱᱢᱤ ᱠᱤᱱ ᱡᱟᱱᱟᱢᱮᱱᱟ, ᱢᱤᱫ ᱢᱟ ᱠᱚᱲᱟ, ᱢᱤᱫ ᱢᱟ ᱠᱩᱲᱤ, ᱩᱱᱠᱤᱱ ᱦᱚᱯᱚᱱ ᱠᱤᱱ᱾ ᱚᱣᱟ ᱚᱣᱟ ᱱᱮᱦᱚᱨ ᱢᱮ ᱠᱤᱱ ᱨᱟᱜ ᱠᱮᱫ ᱫᱟᱭᱟ ᱜᱮ᱾ ᱛᱟᱨᱯᱚᱨᱮ ᱩᱱᱠᱤᱱ ᱦᱚᱯᱚᱱ ᱠᱤᱱ, ᱢᱤᱫ ᱢᱟ ᱠᱚᱲᱟᱭ ᱛᱟᱦᱮᱸ ᱞᱮᱱᱟ ᱟᱨ ᱢᱤᱫ ᱢᱟ ᱠᱩᱲᱤ, ᱩᱱᱠᱤᱱ ᱠᱤᱱ ᱨᱟᱜ ᱠᱮᱜᱼᱟ᱾ ᱢᱟᱹᱱᱢᱤ ᱦᱚᱯᱚᱱ ᱠᱤᱱᱟᱜ ᱨᱟᱜ ᱫᱚ ᱟᱢᱮᱢ ᱟᱸᱡᱚᱢ ᱠᱮᱫ, ᱩᱱᱠᱤᱱ ᱟᱛᱮ ᱟᱢᱟᱜ ᱥᱟᱱᱟᱝ ᱥᱟᱹᱛᱩᱜ ᱟᱢ ᱢᱮᱱ ᱠᱮᱫ, ᱟᱢ ᱢᱮᱱ ᱠᱮᱫ᱾ ᱫᱷᱚᱨᱢᱚ ᱩᱱᱠᱤᱱ ᱢᱟᱹᱱᱢᱤ ᱦᱚᱯᱚᱱ ᱠᱤᱱᱟᱜ ᱨᱟᱜ ᱮ ᱟᱸᱡᱚᱢ ᱠᱮᱜᱼᱟ ᱟᱨᱮ ᱢᱮᱱ ᱠᱮᱜᱼᱟ, ᱟᱡᱟᱜ ᱡᱟᱦᱟᱸ ᱛᱤᱱᱟᱹᱜ ᱜᱮ ᱱᱟᱦᱟᱜ ᱢᱟᱱᱟᱣᱮ ᱞᱟᱹᱜᱤᱫ ᱠᱚ, ᱟᱡ ᱠᱚ ᱢᱟᱱᱟᱣᱮ ᱞᱟᱹᱜᱤᱫ ᱚᱱᱟ ᱥᱟᱹᱛᱩᱜᱼᱟ ᱢᱮᱱᱛᱮ ᱩᱱᱤ ᱢᱮᱱ ᱠᱮᱜᱼᱟᱭ᱾ ᱦᱟᱸᱥ ᱦᱟᱸᱥᱞᱤ ᱠᱤᱱ ᱫᱚ ᱢᱮᱱᱮᱠ ᱩᱱᱠᱤᱱ ᱦᱟᱜ ᱫᱚ ᱵᱟᱝ ᱠᱤᱱ ᱫᱤᱥᱟᱹ ᱫᱟᱲᱮᱭᱟᱫ, ᱟᱢ ᱠᱤᱱ ᱨᱟᱜ ᱟᱫ ᱢᱮ᱾ ᱛᱟᱨᱯᱚᱨᱮ ᱦᱟᱸᱥ ᱦᱟᱸᱥᱞᱤ ᱠᱤᱱ ᱫᱚ ᱩᱱᱠᱤᱱ ᱵᱟᱹᱠᱤᱱ ᱫᱤᱥᱟᱹ ᱫᱟᱲᱮᱭᱟᱫᱟ, ᱩᱱᱠᱤᱱ ᱢᱟᱹᱱᱢᱤ ᱦᱚᱯᱚᱱ ᱠᱤᱱ ᱦᱟᱨᱟ ᱞᱟᱹᱜᱤᱫ᱾ ᱚᱱᱟᱛᱮ ᱟᱫᱚ ᱫᱷᱚᱨᱢᱚ ᱠᱤᱱ ᱨᱟᱜ ᱟᱫᱮᱭᱟ᱾ ᱦᱟᱸᱥ ᱦᱟᱸᱥᱞᱤ ᱠᱤᱱᱟᱜ ᱨᱟᱜ ᱦᱚᱸ ᱟᱢᱮᱢ ᱟᱸᱡᱚᱢ ᱠᱮᱫ᱾ ᱦᱟᱸᱥ ᱦᱟᱸᱥᱞᱤ ᱡᱤᱣᱤ ᱠᱤᱱᱟᱜ ᱦᱚᱸ, ᱩᱱᱠᱤᱱᱟᱜ ᱦᱚᱸ ᱨᱟᱜ ᱦᱚᱸᱭ ᱟᱸᱡᱚᱢ ᱠᱮᱜᱼᱟ ᱫᱷᱚᱨᱢᱚ ᱱᱟᱦᱟᱜ᱾ ᱛᱟᱨᱯᱚᱨᱮ ᱢᱟᱹᱱᱢᱤ ᱦᱚᱯᱚᱱ ᱦᱟᱨᱟ ᱞᱟᱹᱜᱤᱫ ᱫᱟᱲᱮᱢ ᱚᱢᱟᱫ ᱠᱤᱱ᱾ ᱛᱟᱨᱯᱚᱨᱮ ᱩᱱᱠᱤᱱ ᱦᱟᱸᱥ ᱦᱟᱸᱥᱞᱤ ᱠᱤᱱ ᱦᱚᱸ ᱢᱟᱹᱱᱢᱤ ᱦᱚᱯᱚᱱ ᱠᱤᱱ ᱦᱟᱨᱟ ᱞᱟᱹᱜᱤᱫ ᱛᱮ ᱫᱟᱲᱮᱢ ᱚᱢᱟᱫ ᱠᱤᱱᱟ᱾ ᱦᱟᱦᱟᱲᱟ ᱜᱮ ᱨᱟᱹᱥᱠᱟᱹ ᱜᱮ ᱦᱟᱸᱥᱞᱤ ᱢᱚᱪᱟ ᱠᱷᱚᱱ ᱛᱚᱣᱟ ᱨᱟᱥᱟ ᱥᱮᱛᱮᱧ ᱛᱩᱫ ᱮᱱ, ᱚᱱᱟᱢ ᱪᱮᱫᱟᱫ ᱠᱤᱱ᱾ ᱦᱟᱦᱟᱲᱟ ᱜᱮ ᱨᱟᱹᱥᱠᱟᱹ ᱜᱮ ᱦᱟᱸᱥᱞᱤ ᱢᱚᱪᱟ ᱠᱷᱚᱫᱟᱜ ᱪᱮᱫ ᱛᱚᱣᱟ ᱨᱟᱥᱟ ᱥᱮᱛᱮᱧ ᱛᱩᱫ ᱮᱱᱟ, ᱚᱸᱰᱮ ᱠᱷᱚᱫᱟᱜ ᱛᱚᱣᱟ ᱨᱟᱥᱟ ᱥᱮᱛᱮᱧ ᱛᱩᱫ ᱮᱱᱟ, ᱚᱱᱟᱭ ᱪᱮᱫᱟᱫ ᱠᱤᱱᱟ᱾ ᱛᱤᱱᱤᱱ ᱫᱤᱱ ᱛᱮ ᱠᱷᱟᱱ ᱜᱮ ᱩᱱᱠᱤᱱ ᱢᱟᱹᱱᱢᱤ ᱦᱚᱯᱚᱱ ᱠᱤᱱ ᱦᱟᱨᱟ ᱤᱫᱤ ᱜᱚᱫ ᱮᱱ ᱛᱮᱠᱤᱱ ᱚᱸᱵᱟ ᱤᱠᱲᱩᱢᱮᱱ᱾ ᱛᱟᱨᱯᱚᱨᱮ ᱩᱱᱠᱤᱱ ᱢᱟᱹᱱᱢᱤ ᱦᱚᱯᱚᱱ ᱠᱤᱱ ᱦᱚᱸ ᱚᱸᱵᱟ ᱤᱠᱲᱩᱢ ᱜᱚᱫ ᱮᱱᱟ ᱠᱤᱱ᱾ ᱛᱤᱱᱟᱹᱜ ᱫᱤᱱ ᱯᱚᱨᱮ ᱪᱚᱠᱤᱱ ᱚᱸᱵᱟ ᱤᱠᱲᱩᱢ ᱜᱚᱫ ᱮᱱᱟ᱾ ᱱᱚᱣᱟ ᱢᱟᱵᱚᱱ ᱧᱮᱞ ᱠᱮᱜᱼᱟ, ᱱᱚᱜᱼᱚᱭ ᱱᱚᱝᱠᱟ ᱚᱠᱟ ᱞᱮᱠᱟ ᱫᱷᱟᱹᱨᱛᱤ ᱯᱩᱨᱤ ᱨᱮ ᱡᱤᱣᱤ ᱡᱚᱱᱛᱩ ᱟᱨ ᱢᱟᱹᱱᱢᱤ ᱠᱚᱠᱚ ᱡᱟᱱᱟᱢ ᱮᱱᱟ᱾ ᱛᱟᱨᱯᱚᱨᱮ ᱚᱱᱟ ᱯᱚᱨᱮ ᱫᱚ ᱢᱟᱹᱱᱢᱤ ᱦᱚᱯᱚᱱ ᱠᱤᱱ ᱡᱟᱦᱟᱸ ᱫᱟᱨᱮ ᱪᱚᱴ ᱨᱮᱠᱤᱱ ᱡᱟᱱᱟᱢ ᱮᱱᱟ, ᱩᱱᱠᱤᱱ ᱚᱠᱟ ᱞᱮᱠᱟ ᱚᱛ ᱛᱮᱠᱤᱱ ᱟᱬᱜᱚᱭᱮᱱᱟ, ᱛᱟᱨᱯᱚᱨᱮ ᱚᱱᱟ ᱠᱚᱵᱚᱱ ᱪᱮᱫᱚᱜᱼᱟ ᱱᱟᱦᱟᱜ᱾ ᱟᱨ ᱱᱚᱰᱮ ᱜᱮ ᱡᱟᱦᱟᱸ ᱛᱤᱱᱟᱹᱜ ᱜᱮ ᱢᱮᱱᱮᱛ ᱱᱟᱦᱟᱜ ᱢᱮᱱᱟᱜᱼᱟ, ᱩᱱᱠᱩ ᱠᱚ ᱱᱚᱰᱮ ᱚᱞ ᱟᱠᱟᱱᱟ, ᱩᱱᱠᱩ ᱠᱚ ᱱᱚᱰᱮ ᱪᱮᱫᱚᱜ ᱢᱟ, ᱱᱚᱰᱮ ᱧᱮᱞ ᱢᱟ ᱟᱨ ᱪᱮᱫᱚᱜ ᱢᱟ ᱛᱟᱵᱚᱱ᱾ ᱟᱨ ᱡᱟᱦᱟᱱᱟᱜ ᱠᱚ ᱚᱥᱩᱵᱤᱫᱷᱟ ᱛᱟᱦᱮᱱ ᱠᱷᱟᱱ, ᱮᱱᱠᱷᱟᱱ ᱫᱚ ᱠᱚᱢᱮᱱᱴ ᱠᱟᱛᱮ ᱞᱟᱹᱭ ᱢᱟ᱾ ᱟᱨ ᱚᱞ ᱪᱤᱠᱤ ᱵᱟᱲᱟᱭ ᱞᱟᱹᱜᱤᱫ ᱢᱚᱱᱮ ᱮᱢ ᱢᱟ᱾ ᱟᱨ ᱡᱩᱫᱤ ᱡᱟᱦᱟᱸ ᱛᱤᱱᱟᱹᱜ ᱜᱮ ᱵᱷᱤᱰᱤᱭᱳ ᱵᱚᱱ ᱥᱮᱭᱟᱨ ᱫᱟᱲᱮᱭᱟᱜᱼᱟ, ᱩᱱᱟᱹᱜ ᱜᱮ ᱱᱟᱯᱟᱭᱚᱜᱼᱟ᱾ ᱮᱱᱠᱷᱟᱱ ᱡᱚᱛᱚ ᱦᱚᱲ ᱵᱚᱱ ᱪᱮᱫᱚᱜ ᱢᱟ, ᱡᱚᱛᱚ ᱦᱚᱲ ᱵᱚᱱ ᱵᱟᱲᱟᱭ ᱫᱟᱲᱮᱭᱟᱜᱼᱟ᱾ ᱟᱨ ᱡᱩᱫᱤ ᱱᱟᱣᱟ ᱜᱮᱵᱚᱱ ᱧᱮᱞᱮᱜᱼᱟ, ᱮᱱᱠᱷᱟᱱ ᱫᱚ ᱵᱷᱤᱰᱤᱭᱳ ᱠᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ᱾